Praise the Lord, praise the Lord. ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱟᱨ ᱛᱤᱦᱤᱧ ᱱᱚᱣᱟ ᱪᱮᱱᱮᱞ ᱨᱮ ᱟᱨᱦᱚᱸ ᱡᱤᱥᱩ ᱢᱟᱹᱥᱤ ᱧᱩᱛᱩᱢ ᱛᱮ ᱟᱛᱟᱝ ᱫᱟᱨᱟᱢᱮᱫ ᱵᱚᱱ ᱠᱟᱱᱟ ᱡᱚᱛᱚ ᱦᱚᱲ᱾ ᱟᱨ ᱵᱟᱨ ᱯᱮ ᱫᱤᱱ ᱦᱩᱭᱱᱟ, ᱵᱷᱤᱰᱤᱭᱳ ᱵᱟᱹᱧ ᱵᱮᱱᱟᱣ ᱟᱠᱟᱫ ᱛᱟᱦᱮᱸᱜᱼᱟ ᱟᱨ ᱪᱮᱱᱮᱞ ᱨᱮ ᱵᱟᱹᱧ ᱦᱮᱡ ᱟᱠᱟᱱ ᱛᱟᱦᱮᱸᱜᱼᱟ᱾ ᱠᱟᱨᱚᱱ ᱫᱚ ᱦᱩᱭᱱᱟ, ᱚᱠᱟᱴᱟᱜ ᱞᱟᱦᱟᱛᱮ ᱤᱧᱟᱹᱜ ᱪᱮᱱᱮᱞ ᱨᱮᱭᱟᱜ ᱧᱩᱛᱩᱢ ᱛᱟᱦᱮᱸ ᱠᱟᱱ ᱱᱤᱭᱩ ᱞᱟᱭᱤᱯᱷ ᱵᱚᱨᱱ, ᱟᱨ ᱱᱚᱣᱟ ᱱᱤᱭᱩ ᱞᱟᱭᱤᱯᱷ ᱵᱚᱨᱱ ᱧᱩᱛᱩᱢ ᱫᱚᱧ ᱚᱪᱚᱜ ᱠᱮᱫᱟ᱾ ᱠᱟᱨᱚᱱ ᱛᱷᱚᱲᱟ ᱚᱥᱩᱵᱤᱫᱷᱟ ᱦᱩᱭᱮᱱ ᱠᱟᱨᱚᱱ ᱛᱮ, ᱛᱷᱚᱲᱟ ᱚᱥᱩᱵᱤᱫᱷᱟ ᱦᱩᱭᱩᱜ ᱠᱟᱱ ᱠᱟᱨᱚᱱ ᱛᱮ, ᱢᱟᱱᱮ, ᱱᱚᱣᱟ ᱧᱩᱛᱩᱢ ᱤᱧ ᱵᱚᱫᱚᱞ ᱠᱮᱫᱟ᱾ ᱟᱨ ᱱᱤᱛᱚᱜ ᱱᱟᱣᱟᱱᱟᱜ ᱚᱠᱟᱴᱟᱜ ᱧᱩᱛᱩᱢ ᱠᱟᱜ, ᱟᱨ ᱱᱚᱣᱟ ᱫᱚ ᱦᱩᱭᱱᱟ ᱜᱷᱟᱨᱚᱸᱡᱽ ᱢᱟᱨᱥᱟᱞ᱾ ᱛᱚ ᱱᱚᱣᱟ ᱜᱷᱟᱨᱚᱸᱡᱽ ᱢᱟᱨᱥᱟᱞ ᱞᱟᱱ ᱧᱩᱛᱩᱢ ᱛᱤᱧ ᱵᱮᱱᱟᱣ ᱠᱮᱫᱟ, ᱟᱨ ᱱᱚᱣᱟ ᱧᱩᱛᱩᱢ ᱛᱮᱜᱮ ᱯᱮ ᱧᱟᱢᱤᱧᱟᱹ᱾ ᱟᱨ ᱡᱟᱦᱟᱸᱭ ᱜᱮ ᱡᱩᱫᱤ ᱤᱭᱩᱴᱤᱭᱩᱵᱽ ᱨᱮᱯᱮ ᱥᱟᱨᱪ ᱞᱮᱠᱷᱟᱡ, ᱛᱚᱵᱮ ᱚᱱᱟ ᱪᱮᱱᱮᱞ ᱯᱮ ᱧᱟᱢᱟ᱾ ᱛᱚ ᱫᱮᱞᱟ ᱛᱚᱵᱮ ᱛᱮᱦᱮᱧ ᱟᱨᱦᱚᱸ ᱵᱚᱱ ᱜᱟᱞᱢᱟᱨᱟᱣᱟ ᱤᱥᱚᱨ ᱠᱟᱛᱷᱟ᱾ ᱟᱨ ᱟᱹᱰᱤ ᱢᱚᱡᱽ ᱠᱟᱛᱷᱟ ᱠᱟᱱᱟ, ᱠᱟᱨᱚᱱ ᱡᱤᱣᱮᱫ ᱠᱟᱛᱷᱟ ᱠᱟᱱᱟ᱾ ᱛᱤᱱᱨᱮ ᱤᱥᱚᱨ ᱠᱟᱛᱷᱟ ᱵᱚᱱ ᱜᱟᱞᱢᱟᱨᱟᱣᱟ, ᱥᱟᱹᱨᱤᱜᱮ ᱢᱚᱱ ᱨᱮ ᱢᱤᱫᱴᱮᱡ ᱥᱟᱱᱛᱤ ᱦᱤᱡᱩᱜᱼᱟ, ᱟᱨ ᱢᱟᱱᱮ ᱯᱨᱚᱵᱷᱩᱣᱟᱜ ᱩᱯᱚᱥᱛᱷᱤᱛ ᱵᱚᱱ ᱧᱟᱢ ᱫᱟᱲᱮᱭᱟᱜ ᱠᱟᱱᱟ᱾ ᱟᱨ ᱟᱯᱮ ᱟᱸᱡᱚᱢ ᱠᱚᱦᱚᱸ, ᱚᱠᱚᱭ ᱯᱮ ᱟᱸᱡᱚᱢᱮᱫ ᱠᱟᱱ, ᱟᱯᱮ ᱦᱚᱸ ᱢᱚᱱ ᱨᱮᱦᱚᱸ ᱯᱨᱚᱵᱷᱩᱭ ᱜᱟᱞᱢᱟᱨᱟᱣᱟ᱾ ᱛᱚ ᱟᱯᱮᱭᱟᱜ ᱦᱚᱸ ᱚᱱᱛᱚᱨ ᱨᱮ ᱯᱨᱚᱵᱷᱩ ᱥᱟᱱᱛᱤ ᱟᱹᱜᱩᱭᱟ᱾ ᱟᱨ ᱛᱮᱦᱮᱧ ᱟᱭᱢᱟ ᱦᱚᱲ ᱦᱚᱭᱛᱳ ᱡᱩᱫᱟᱹ ᱡᱩᱫᱟᱹ ᱚᱵᱚᱥᱛᱷᱟ ᱨᱮ ᱢᱮᱱᱟᱜ ᱵᱚᱱᱟ, ᱚᱠᱚᱭ ᱪᱚᱝ ᱢᱩᱥᱠᱤᱞ ᱨᱮ ᱢᱮᱱᱟᱭᱟ, ᱚᱠᱚᱭ ᱪᱚᱝ ᱨᱩᱣᱟᱹ ᱦᱟᱹᱥᱩ ᱨᱮ ᱢᱮᱱᱟᱭᱟ, ᱚᱠᱚᱭ ᱪᱚᱝ ᱴᱟᱠᱟ ᱯᱚᱭᱥᱟ ᱨᱮ ᱥᱚᱢᱚᱥᱥᱟ, ᱟᱨ ᱚᱠᱚᱭ ᱪᱚᱝ ᱜᱷᱟᱨᱚᱸᱡᱽ ᱨᱮ ᱡᱷᱚᱜᱽᱲᱟ, ᱚᱠᱚᱭ ᱪᱚᱝ ᱟᱭᱢᱟ ᱞᱮᱠᱟ ᱥᱚᱢᱚᱥᱥᱟ ᱨᱮ ᱦᱚᱭᱛᱳ ᱢᱮᱱᱟᱜ ᱵᱚᱱᱟ, ᱟᱨ ᱚᱠᱚᱭ ᱪᱚᱝ ᱟᱹᱰᱤ ᱵᱚᱛᱚᱨ ᱨᱮ ᱢᱮᱱᱟᱭᱟ, ᱚᱠᱚᱭ ᱪᱚᱝ ᱪᱮᱫ ᱪᱚᱭ ᱵᱚᱛᱚᱨᱚᱜ ᱠᱟᱱᱟ, ᱵᱟᱦᱨᱮ ᱩᱰᱩᱠᱚᱜ ᱪᱟᱞᱟᱜ ᱞᱟᱹᱜᱤᱫ ᱦᱚᱸ ᱵᱚᱛᱚᱨᱚᱜ ᱠᱟᱱᱟ, ᱧᱤᱫᱟᱹ ᱟᱹᱭᱩᱵ ᱞᱮᱱᱠᱷᱟᱡ ᱦᱚᱸ ᱵᱟᱦᱨᱮ ᱛᱮ ᱵᱟᱭ ᱩᱰᱩᱠ ᱫᱟᱲᱮᱭᱟᱜ ᱠᱟᱱᱟ, ᱠᱟᱨᱚᱱ ᱵᱚᱛᱚᱨ᱾ ᱟᱨ ᱟᱭᱢᱟ ᱦᱚᱲ ᱚᱱᱟ ᱵᱚᱛᱚᱨ ᱠᱟᱨᱚᱱ ᱛᱮ ᱵᱟᱠᱚ ᱞᱟᱦᱟ ᱫᱟᱲᱮᱭᱟᱜ ᱠᱟᱱᱟ᱾ ᱡᱩᱫᱤ ᱚᱱᱛᱚᱨ ᱨᱮ ᱵᱚᱛᱚᱨ ᱢᱮᱱᱟᱜ ᱠᱷᱟᱡ, ᱛᱚ ᱢᱟᱱᱣᱟ ᱵᱟᱠᱚ ᱞᱟᱦᱟ ᱫᱟᱲᱮᱭᱟᱜᱼᱟ᱾ ᱛᱚ ᱚᱱᱟ ᱠᱟᱨᱚᱱ ᱛᱮ ᱟᱭᱢᱟ ᱦᱚᱲ ᱵᱚᱛᱚᱨ ᱨᱮᱠᱚ ᱛᱟᱦᱮᱱ ᱠᱟᱱᱟ ᱟᱨ ᱚᱱᱟ ᱵᱚᱛᱚᱨ ᱨᱮᱠᱚ ᱡᱤᱣᱮᱫᱚᱜ ᱠᱟᱱᱟ, ᱚᱱᱟᱛᱮ ᱵᱟᱠᱚ ᱞᱟᱦᱟ ᱫᱟᱲᱮᱭᱟᱜ ᱠᱟᱱᱟ᱾ ᱛᱚ ᱛᱤᱦᱤᱧ ᱵᱟᱭᱵᱮᱞ ᱟᱵᱚ ᱪᱮᱫ ᱪᱮᱫ ᱟᱵᱚᱱ ᱠᱟᱱᱟ, ᱛᱤᱦᱤᱧ ᱤᱥᱚᱨᱟᱜ ᱠᱟᱛᱷᱟ ᱟᱵᱚ ᱪᱮᱫ ᱮ ᱢᱮᱛᱟ ᱵᱚᱱ ᱠᱟᱱᱟ? ᱠᱟᱨᱚᱱ ᱡᱤᱥᱩ ᱢᱟᱹᱥᱤ ᱟᱵᱚᱨᱮᱱ ᱵᱟᱵᱟᱧᱪᱟᱣᱤᱡ ᱠᱟᱱᱟᱭ, ᱟᱨ ᱩᱱᱤᱜᱮ ᱟᱵᱚᱨᱮᱱ ᱥᱟᱦᱚᱥ ᱫᱚ, ᱩᱱᱤᱜᱮ ᱟᱵᱚᱨᱮᱱ ᱜᱚᱲᱚᱭᱤᱡ ᱫᱚ, ᱩᱱᱤᱜᱮ ᱟᱵᱚᱨᱮᱱ ᱟᱹᱭᱩᱨᱤᱡ ᱫᱚ᱾ ᱟᱨ ᱚᱱᱟ ᱠᱟᱨᱚᱱ ᱛᱮ ᱩᱱᱤ ᱴᱷᱮᱱ ᱵᱷᱚᱨᱥᱟ ᱫᱚᱦᱚᱭ ᱡᱟᱹᱨᱩᱲᱟ᱾ ᱡᱩᱫᱤ ᱡᱟᱦᱟᱸᱭ ᱧᱤᱫᱟᱹ ᱞᱮᱱᱠᱷᱟᱡ ᱵᱚᱛᱚᱨᱚᱜ ᱠᱟᱱᱟ, ᱵᱟᱦᱨᱮ ᱵᱟᱭ ᱩᱰᱩᱠ ᱫᱟᱲᱮᱭᱟᱜ ᱠᱟᱱᱟ, ᱟᱨ ᱡᱩᱫᱤ ᱚᱱᱠᱟᱱᱟᱜ ᱢᱩᱥᱠᱤᱞ ᱨᱮ ᱢᱮᱱᱟᱭ ᱠᱷᱟᱡ, ᱚᱱᱠᱟᱱᱟᱜ ᱵᱚᱛᱚᱨ ᱨᱮ ᱢᱮᱱᱟᱭ ᱠᱷᱟᱡ, ᱛᱚ ᱱᱤᱭᱟᱹ ᱠᱟᱱᱟ ᱥᱚᱢᱚᱭ ᱯᱨᱚᱵᱷᱩ ᱡᱤᱥᱩ ᱢᱟᱹᱥᱤ ᱴᱷᱮᱱ ᱥᱩᱨᱩᱜ ᱞᱟᱹᱜᱤᱫ ᱛᱮ ᱟᱨ ᱩᱱᱤ ᱴᱷᱮᱱ ᱜᱚᱲᱚ ᱦᱟᱛᱟᱣ ᱞᱟᱹᱜᱤᱫ ᱛᱮ᱾ ᱠᱟᱨᱚᱱ ᱱᱚᱰᱮ ᱵᱟᱭᱵᱮᱞ ᱮ ᱢᱮᱱᱫᱟ, ᱤᱵᱨᱤ ᱠᱚ ᱞᱟᱹᱜᱤᱫ ᱪᱤᱴᱷᱤ ᱨᱮ ᱢᱮᱱᱫᱟ, ᱟᱨ ᱱᱚᱰᱮ ᱢᱮᱱᱫᱟ, 13 ᱦᱟᱹᱴᱤᱧ ᱨᱮᱭᱟᱜ 5 ᱟᱨ 6᱾ ᱟᱨ ᱱᱚᱰᱮ ᱢᱮᱱᱫᱟ, ᱟᱯᱮᱭᱟᱜ ᱪᱟᱹᱞ ᱪᱚᱞᱚᱱ ᱫᱚ ᱴᱟᱠᱟ ᱯᱚᱭᱥᱟ ᱵᱤᱱ ᱫᱩᱞᱟᱹᱲᱟᱜ ᱦᱩᱭᱩᱜ ᱛᱟᱯᱮ ᱢᱟ, ᱢᱮᱱᱟᱜ ᱛᱟᱯᱮᱭᱟᱜ ᱠᱚᱛᱮ ᱵᱟᱲᱮ ᱰᱷᱮᱨ ᱯᱩᱨᱟᱹᱜ ᱯᱮ᱾ ᱮᱱᱛᱮ ᱟᱡ ᱜᱮ ᱢᱮᱱ ᱟᱠᱟᱫᱟ, ᱵᱟᱹᱧ ᱟᱞᱟᱭ ᱢᱮᱭᱟ ᱟᱨ ᱵᱟᱹᱧ ᱜᱤᱰᱤ ᱢᱮᱭᱟ᱾ ᱥᱟᱹᱨᱤᱜᱮ, ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱱᱚᱣᱟ ᱤᱥᱚᱨ ᱠᱟᱛᱷᱟ ᱚᱠᱟᱴᱟᱜ ᱢᱮᱱᱮᱫ ᱠᱟᱱ, ᱵᱟᱭᱵᱮᱞ ᱨᱮᱵᱚᱱ ᱯᱟᱲᱦᱟᱣ ᱠᱮᱫ, ᱱᱚᱣᱟ ᱫᱚᱭ ᱢᱮᱱᱫᱟ ᱡᱮ ᱟᱯᱮ ᱪᱟᱹᱞ ᱪᱚᱞᱚᱱ ᱠᱚ ᱪᱮᱫ ᱞᱮᱠᱟ ᱦᱩᱭᱩᱜᱼᱟ, ᱵᱤᱱ ᱞᱩᱵᱷ, ᱴᱟᱠᱟ ᱯᱚᱭᱥᱟ ᱫᱩᱞᱟᱹᱲ ᱠᱚ ᱟᱞᱚᱯᱮ ᱦᱩᱭᱩᱜᱼᱟ, ᱵᱮᱵᱚᱦᱟᱨ ᱥᱚᱵᱷᱟᱵ ᱠᱚ ᱱᱚᱝᱠᱟ ᱟᱞᱚ ᱦᱩᱭᱩᱜ, ᱡᱮᱢᱚᱱ ᱮᱠᱫᱚᱢ ᱢᱟᱱᱮ ᱱᱚᱝᱠᱟ ᱟᱞᱚ ᱦᱩᱭᱩᱜ ᱡᱮᱢᱚᱱ ᱴᱟᱠᱟ ᱯᱚᱭᱥᱟ ᱥᱮᱸᱫᱽᱨᱟᱭᱮᱫᱟ ᱟᱨ ᱚᱱᱟᱜᱮ ᱞᱟᱜᱟᱣᱤᱧ ᱠᱟᱱᱟ, ᱮᱠᱫᱚᱢ ᱢᱟᱱᱮ ᱢᱚᱱ ᱠᱚ ᱡᱚᱛᱚ ᱚᱱᱛᱮ ᱜᱮ ᱪᱟᱞᱟᱜ ᱠᱟᱱᱟ, ᱠᱷᱟᱹᱞᱤ ᱚᱱᱟ ᱯᱚᱭᱥᱟ ᱛᱟᱭᱱᱚᱢ ᱛᱮᱜᱮ ᱫᱟᱹᱫᱟᱹᱲ ᱠᱟᱱᱟ, ᱠᱷᱟᱹᱞᱤ ᱱᱚᱝᱠᱟ ᱢᱚᱱ ᱨᱮ ᱱᱚᱝᱠᱟ ᱦᱩᱫᱤᱥ ᱦᱚᱸ ᱵᱟᱝ ᱡᱚᱲᱟ, ᱵᱟᱝ ᱠᱚ, ᱠᱟᱨᱚᱱ ᱪᱮᱫᱟᱜ ᱟᱵᱚ ᱵᱟᱵᱚᱱ ᱠᱩᱞᱟᱹᱜᱼᱟ, ᱛᱤᱱᱟᱹᱜ ᱴᱟᱠᱟ ᱡᱟᱹᱥᱛᱤᱜᱼᱟ, ᱥᱚᱢᱯᱚᱛᱤ ᱡᱟᱹᱥᱛᱤᱜᱼᱟ, ᱚᱱᱟᱛᱮ ᱵᱟᱵᱚᱱ ᱠᱩᱞᱟᱹᱜᱼᱟ, ᱟᱨᱦᱚᱸ ᱞᱟᱜᱟᱣ ᱵᱚᱱᱟ, ᱟᱨᱦᱚᱸ ᱞᱟᱜᱟᱣ ᱵᱚᱱᱟ᱾ ᱛᱚ ᱟᱵᱚᱣᱟᱜ ᱚᱱᱟ ᱠᱟᱱᱛᱮ ᱵᱟᱵᱚᱱ ᱛᱤᱨᱯᱤᱛᱚᱜᱼᱟ, ᱵᱟᱵᱚᱱ ᱠᱩᱞᱟᱹᱜ ᱠᱟᱱᱟ᱾ ᱚᱱᱟᱛᱮ ᱵᱟᱭᱵᱮᱞ ᱮ ᱢᱮᱱᱫᱟ ᱱᱚᱰᱮ, ᱚᱱᱟᱛᱮ ᱵᱤᱱ ᱫᱩᱞᱟᱹᱲᱟᱱ ᱦᱩᱭᱩᱜ ᱯᱮ, ᱯᱚᱭᱥᱟ ᱴᱟᱠᱟ ᱵᱤᱱ ᱫᱩᱞᱟᱹᱲᱟᱱ ᱦᱩᱭᱩᱜ ᱯᱮ, ᱚᱱᱟ ᱟᱞᱚᱯᱮ ᱫᱩᱞᱟᱹᱲᱟᱜᱼᱟ, ᱚᱱᱛᱮ ᱟᱞᱚᱯᱮ ᱪᱟᱞᱟᱜᱼᱟ᱾ ᱤᱧ ᱫᱚ ᱢᱚᱡᱽ ᱠᱟᱛᱷᱟ ᱱᱚᱣᱟ ᱠᱟᱱᱟ ᱡᱮ ᱟᱯᱮ ᱨᱮ ᱚᱠᱟᱴᱟᱜ ᱢᱮᱱᱟᱜ, ᱟᱯᱮ ᱨᱮ ᱛᱤᱱᱟᱹᱜ ᱢᱮᱱᱟᱜ, ᱟᱨ ᱚᱱᱟ ᱨᱮᱜᱮ ᱟᱯᱮ ᱠᱩᱥᱤᱜ ᱯᱮ, ᱟᱨ ᱚᱸᱰᱮ ᱜᱮ ᱟᱯᱮ ᱠᱩᱥᱤ ᱛᱟᱦᱮᱱ ᱯᱮ᱾ ᱠᱟᱨᱚᱱ ᱟᱯᱮ ᱛᱷᱚᱲᱟ ᱜᱟᱱ ᱢᱮᱱᱟᱜᱼᱟ, ᱚᱸᱰᱮ ᱨᱮᱜᱮ ᱟᱯᱮ ᱠᱩᱥᱤᱜ ᱯᱮ, ᱟᱨ ᱜᱩᱱ ᱢᱟᱱᱟᱣ ᱡᱟᱦᱟᱸ ᱯᱨᱚᱵᱷᱩ ᱮᱢᱟᱭ ᱦᱩᱭᱩᱜᱼᱟ, ᱡᱮ ᱯᱨᱚᱵᱷᱩ ᱫᱷᱚᱱᱭᱚᱵᱟᱫ ᱡᱮ ᱛᱤᱦᱤᱧ ᱚᱠᱟᱨᱮ ᱤᱧ ᱚᱠᱟᱴᱟᱜ ᱤᱧ ᱴᱷᱮᱡ ᱢᱮᱱᱟᱜ, ᱟᱨ ᱛᱷᱚᱲᱟ ᱜᱮᱭᱟ, ᱢᱮᱱᱠᱷᱟᱱ ᱯᱨᱚᱵᱷᱩᱧ ᱠᱩᱥᱤᱜ ᱠᱟᱱᱟ ᱡᱮ ᱜᱩᱱ ᱢᱟᱱᱟᱣ ᱡᱚᱦᱟᱨ ᱯᱨᱚᱵᱷᱩ, ᱱᱚᱣᱟ ᱠᱟᱨᱚᱱ ᱛᱮ᱾ ᱚᱱᱟ ᱠᱷᱟᱹᱛᱤᱨ ᱤᱥᱚᱨ ᱥᱟᱱᱟᱢᱟᱜ ᱥᱚᱢᱚᱭ ᱨᱮ ᱜᱩᱱ ᱢᱟᱱᱟᱣ ᱡᱚᱦᱟᱨ ᱮᱢᱟᱣᱟᱭ ᱦᱩᱭᱩᱜᱼᱟ᱾ ᱟᱞᱚ ᱢᱮᱱᱟ ᱡᱮ ᱜᱟᱯᱟ ᱪᱮᱫ ᱦᱩᱭᱩᱜᱼᱟ, ᱤᱧ ᱴᱷᱮᱱ ᱢᱟ ᱯᱚᱭᱥᱟ ᱵᱟᱹᱱᱩᱜ, ᱢᱮᱭᱟᱝ ᱪᱮᱫ ᱦᱩᱭᱩᱜᱼᱟ, ᱦᱚᱭᱛᱳ ᱚᱱᱠᱟ ᱟᱞᱚᱯᱮ ᱦᱩᱫᱤᱥᱟ᱾ ᱠᱟᱨᱚᱱ ᱪᱮᱫᱟᱜ ᱜᱟᱯᱟ ᱪᱮᱫ ᱦᱩᱭᱩᱜᱼᱟ, ᱢᱮᱭᱟᱝ ᱪᱮᱫ ᱦᱩᱭᱩᱜᱼᱟ, ᱚᱠᱚᱭᱟᱜ ᱡᱤᱵᱚᱱ ᱨᱮ ᱟᱯᱮ ᱫᱚ ᱵᱟᱯᱮ ᱵᱟᱲᱟᱭᱟ᱾ ᱵᱟᱵᱚᱱ ᱞᱟᱹᱭ ᱫᱟᱲᱮᱭᱟᱜᱼᱟ ᱚᱠᱚᱭ ᱦᱚᱸ ᱜᱟᱯᱟ ᱪᱮᱫ ᱦᱩᱭᱩᱜᱼᱟ, ᱢᱮᱱᱠᱷᱟᱱ ᱡᱚᱛᱚ ᱜᱟᱯᱟ ᱫᱤᱱ ᱫᱚ ᱯᱨᱚᱵᱷᱩᱣᱟᱜ ᱛᱤᱨᱮ ᱢᱮᱱᱟᱜᱼᱟ᱾ ᱚᱱᱟᱛᱮ ᱤᱥᱚᱨ ᱫᱚ ᱡᱚᱛᱚᱣᱟᱜ ᱮ ᱵᱟᱲᱟᱭᱟ᱾ ᱥᱳ ᱚᱱᱟᱛᱮ ᱟᱨᱚ ᱢᱮᱱᱫᱟ, 6 ᱨᱮ ᱢᱮᱱᱫᱟ, ᱚᱱᱟᱛᱮ ᱫᱤᱞ ᱠᱟᱛᱮ ᱵᱚᱱ ᱢᱮᱱ ᱮᱫᱟ, ᱯᱨᱚᱵᱷᱩ ᱜᱮ ᱤᱧ ᱨᱮᱱ ᱜᱚᱲᱚᱭᱤᱡ, ᱵᱟᱹᱧ ᱵᱚᱛᱚᱨᱚᱜᱼᱟ᱾ ᱪᱮᱫ ᱠᱚ ᱪᱮᱠᱟᱹᱧᱟ ᱢᱟᱱᱣᱟ ᱫᱚ? ᱥᱟᱹᱨᱤᱜᱮ ᱩᱱᱤ ᱠᱟᱱ ᱜᱮᱭᱟᱭ ᱟᱵᱚᱨᱮᱱ ᱜᱚᱲᱚᱭᱤᱡ ᱫᱚ, ᱟᱵᱚᱨᱮᱱ ᱤᱥᱚᱨ ᱠᱟᱱ ᱜᱮᱭᱟᱭ, ᱟᱨ ᱵᱟᱵᱟᱧ ᱪᱮᱫ ᱯᱨᱚᱵᱷᱩ ᱠᱟᱱ ᱜᱮᱭᱟ ᱟᱵᱚᱨᱮᱱ ᱜᱚᱲᱚᱭᱤᱡ ᱫᱚ᱾ ᱚᱱᱟᱛᱮ ᱢᱟᱱᱣᱟ ᱫᱚ ᱟᱵᱚ ᱪᱮᱫ ᱮ ᱪᱮᱠᱟ ᱫᱟᱲᱮᱭᱟᱵᱚᱱᱟ? ᱛᱚ ᱢᱟᱱᱣᱟ ᱪᱮᱫ ᱦᱚᱸ ᱵᱟᱭ ᱪᱮᱠᱟ ᱫᱟᱲᱮᱭᱟᱵᱚᱱᱟ᱾ ᱚᱱᱟᱛᱮ ᱩᱱᱤ ᱴᱷᱮᱱ ᱟᱵᱚ ᱡᱤᱢᱟᱹ ᱦᱩᱭᱩᱜ ᱛᱟᱵᱚᱱᱟ᱾ ᱟᱨ ᱱᱚᱰᱮ ᱦᱚᱸᱭ ᱢᱮᱱᱫᱟ, ᱢᱤᱫᱴᱮᱡ ᱫᱤᱛᱤᱭᱚ ᱵᱤᱵᱚᱨᱚᱱ ᱨᱮ ᱢᱮᱱᱫᱟ ᱡᱮ 31 ᱨᱮ 6 ᱨᱮᱵᱚᱱ ᱧᱮᱞ ᱫᱟᱲᱮᱭᱟᱜ ᱠᱟᱱᱟ, ᱫᱤᱞ ᱟᱠᱟᱭ ᱟᱨ ᱠᱮᱴᱮᱡ ᱟᱠᱟᱭ ᱛᱟᱦᱮᱱ ᱯᱮ, ᱟᱞᱚᱯᱮ ᱵᱚᱛᱚᱨᱚᱜᱼᱟ᱾ ᱪᱮᱫᱟᱜ ᱵᱟᱵᱚᱱ ᱵᱚᱛᱚᱨᱚᱜᱼᱟ? ᱠᱟᱨᱚᱱ ᱫᱚ ᱪᱮᱫᱟᱜ? ᱪᱮᱫᱟᱜ ᱤᱥᱥᱚᱨ ᱟᱵᱚ ᱴᱷᱮᱡ ᱢᱮᱱᱟᱭᱟ, ᱪᱮᱫᱟᱜ ᱵᱟᱵᱟᱧᱪᱚᱭ ᱟᱵᱚ ᱴᱷᱮᱡ ᱢᱮᱱᱟᱭᱟ, ᱛᱚ ᱚᱱᱛᱮ ᱵᱟᱵᱚᱱ ᱵᱚᱛᱚᱨᱚᱜᱼᱟ᱾ ᱱᱚᱣᱟ ᱫᱚ ᱵᱚᱛᱚᱨ ᱨᱮᱭᱟᱜ ᱡᱟᱹᱨᱩᱲ ᱵᱟᱹᱱᱩᱜ ᱛᱟᱵᱚᱱᱟ, ᱠᱟᱨᱚᱱ ᱟᱵᱚᱨᱮᱱ ᱵᱟᱵᱟᱧᱪᱚᱭ ᱢᱮᱱᱟᱭᱟ᱾ ᱚᱱᱟᱛᱮ ᱱᱚᱰᱮ ᱟᱨᱦᱚᱸ ᱵᱚᱱ ᱧᱮᱞ ᱫᱟᱲᱮᱭᱟᱜ ᱠᱟᱱᱟ ᱢᱤᱫᱴᱮᱡ ᱠᱟᱛᱷᱟ, ᱥᱮᱨᱮᱧ ᱠᱚᱨᱮ ᱱᱚᱰᱮ ᱫᱟᱣᱩᱫ ᱦᱚᱸᱭ ᱠᱚᱭᱮᱜ ᱠᱮᱫᱟ, ᱠᱚᱭ ᱡᱚᱝ ᱠᱮᱫᱟ ᱤᱥᱥᱚᱨ ᱴᱷᱮᱡ᱾ ᱟᱨ ᱩᱱᱤᱭᱟᱜ ᱠᱚᱭ ᱡᱚᱝ ᱪᱮᱫ ᱞᱮᱠᱟ ᱠᱟᱱᱟ? ᱩᱱᱤ ᱢᱮᱱᱫᱟ, 118 ᱨᱮᱭᱟᱜ 6 ᱨᱮᱵᱚᱱ ᱢᱮᱱ ᱫᱟᱲᱮᱭᱟᱜ ᱠᱟᱱᱟ, "ᱯᱨᱚᱵᱷᱩ ᱫᱚ ᱤᱧ ᱥᱮᱫ ᱢᱮᱱᱟᱭᱟ, ᱵᱟᱹᱧ ᱵᱚᱛᱚᱨᱚᱜᱼᱟ᱾ ᱢᱟᱱᱣᱟ ᱫᱚ ᱪᱮᱫ ᱮ ᱪᱮᱠᱟ ᱫᱟᱲᱮᱭᱟᱹᱧᱟ?" ᱥᱟᱹᱨᱤᱜᱮ᱾ ᱟᱨ ᱱᱚᱰᱮ ᱢᱮᱱᱫᱟ, "ᱯᱨᱚᱵᱷᱩ ᱫᱚ ᱤᱧ ᱥᱮᱫ ᱢᱮᱱᱟᱭᱟ, ᱤᱧ ᱨᱮᱱ ᱜᱚᱲᱚ ᱠᱚ ᱢᱚᱛ ᱨᱮ, ᱟᱨ ᱤᱧ ᱫᱚ ᱤᱧ ᱠᱩᱨᱩᱫᱟᱹᱧ ᱠᱚ ᱦᱟᱯᱮᱧ ᱧᱮᱞ ᱠᱚᱣᱟ᱾" 5 ᱨᱮ, "ᱤᱧᱟᱜ ᱜᱷᱟᱹᱨ ᱛᱟᱞᱟ ᱠᱷᱚᱱ ᱯᱨᱚᱵᱷᱩ ᱤᱧ ᱦᱚᱦᱚ ᱟᱫᱮᱭᱟ, ᱯᱨᱚᱵᱷᱩ ᱫᱚᱭ ᱨᱚᱲ ᱨᱩᱣᱟᱹᱲ ᱟᱹᱫᱤᱧᱟ ᱟᱨ ᱯᱷᱟᱭᱞᱟᱣ ᱨᱮᱭᱮ ᱫᱚᱦᱚ ᱠᱤᱫᱤᱧᱟ᱾" ᱥᱟᱹᱨᱤᱜᱮ ᱫᱟᱣᱩᱫ ᱚᱱᱟ ᱠᱚ ᱢᱮᱱᱫᱟ ᱡᱮ, "ᱟᱨ ᱪᱮᱫ ᱤᱧ ᱵᱚᱛᱚᱨᱚᱜᱼᱟ? ᱤᱧ ᱵᱚᱛᱚᱨᱚᱜ ᱫᱚᱨᱠᱟᱨ ᱵᱟᱹᱱᱩᱜᱼᱟ, ᱠᱟᱨᱚᱱ ᱤᱥᱥᱚᱨ ᱤᱧ ᱴᱷᱮᱱ ᱢᱮᱱᱟᱭᱟ, ᱩᱱᱤ ᱜᱚᱲᱚᱭᱤᱡ ᱠᱟᱱᱟᱭ᱾ ᱚᱱᱟᱛᱮ ᱟᱵᱚᱨᱮᱱ ᱡᱚᱛᱚ ᱨᱮᱱ ᱜᱚᱲᱚᱭᱤᱡ ᱟᱵᱚᱨᱮ ᱢᱮᱱᱟᱭᱟ᱾ ᱚᱱᱟᱛᱮ ᱟᱞᱚᱯᱮ ᱵᱚᱛᱚᱨᱚᱜᱼᱟ, ᱟᱞᱚᱯᱮ ᱵᱚᱛᱚᱨᱚᱜᱼᱟ᱾ ᱯᱨᱚᱵᱷᱩ ᱡᱤᱥᱩ ᱢᱟᱹᱥᱤ ᱟᱯᱮ ᱥᱚᱸᱜᱮ ᱢᱮᱱᱟᱭᱟ᱾ ᱛᱤᱱᱨᱮ ᱟᱢ ᱵᱚᱛᱚᱨᱚᱜᱼᱟ, ᱩᱱᱨᱮ ᱢᱮᱱ ᱢᱮ ᱟᱨ ᱠᱚᱭ ᱢᱮ ᱡᱮ, 'ᱡᱤᱥᱩ, ᱤᱧ ᱨᱮᱱ ᱵᱟᱵᱟᱧᱪᱚ ᱤᱧ ᱴᱷᱮᱱ ᱢᱮᱱᱟᱜᱼᱟ, ᱵᱟᱹᱧ ᱵᱚᱛᱚᱨᱚᱜᱼᱟ᱾' ᱦᱚᱲ ᱟᱞᱚᱯᱮ ᱵᱚᱛᱚᱨᱚᱜᱼᱟ᱾ ᱟᱫᱚᱢ ᱦᱚᱲ ᱢᱮᱱᱟᱜ ᱠᱚᱣᱟ, ᱦᱚᱲ ᱴᱷᱮᱱ ᱢᱚᱡᱽ ᱠᱟᱛᱷᱟ ᱜᱟᱞᱢᱟᱨᱟᱣ ᱞᱟᱹᱜᱤᱫ ᱦᱚᱸ ᱪᱟᱞᱟᱜ ᱠᱚ ᱵᱚᱛᱚᱨᱚᱜᱼᱟ᱾ ᱡᱟᱦᱟᱸ ᱚᱯᱷᱤᱥ ᱛᱮ, ᱚᱯᱷᱤᱥᱟᱨ ᱴᱷᱮᱱ ᱪᱟᱞᱟᱜ ᱞᱟᱹᱜᱤᱫ, ᱧᱟᱯᱟᱢ ᱞᱟᱹᱜᱤᱫ ᱠᱚ ᱵᱚᱛᱚᱨᱚᱜᱼᱟ ᱠᱚ, ᱞᱟᱡᱟᱣ ᱟᱠᱚ᱾ ᱠᱟᱨᱚᱱ ᱱᱚᱝᱠᱟ ᱵᱚᱛᱚᱨ ᱟᱨ ᱞᱟᱡᱟᱣ ᱟᱵᱚ ᱵᱟᱭ ᱞᱟᱦᱟ ᱤᱫᱤ ᱫᱟᱲᱮ ᱵᱚᱱᱟ᱾ ᱚᱱᱟᱛᱮ ᱟᱵᱚ ᱥᱟᱦᱚᱥ ᱮ ᱮᱢ ᱠᱟᱜ ᱵᱚᱱᱟ ᱤᱥᱥᱚᱨ᱾ ᱚᱱᱟᱛᱮ ᱵᱟᱭᱵᱮᱞ ᱮ ᱢᱮᱱᱫᱟ, ᱟᱯᱮ ᱫᱚ ᱮᱥᱠᱟᱨ ᱟᱨ ᱵᱚᱛᱚᱨ ᱨᱮᱭᱟᱜ ᱟᱛᱢᱟ ᱫᱚ ᱵᱟᱯᱮ ᱧᱟᱢ ᱟᱠᱟᱫᱮᱭᱟ, ᱢᱮᱱᱠᱷᱟᱱ ᱟᱯᱮ ᱮᱢ ᱦᱚᱪᱚ ᱠᱟᱱᱟ ᱯᱮ ᱩᱱᱤ ᱥᱟᱦᱚᱥ ᱟᱛᱢᱟ, ᱯᱚᱵᱤᱛᱨᱚ ᱟᱛᱢᱟ, ᱥᱚᱱᱚᱛ ᱡᱤᱣᱤ ᱟᱵᱚ ᱵᱚᱱ ᱮᱢ ᱦᱚᱪᱚ ᱠᱟᱱᱟ᱾ ᱩᱱᱤ ᱥᱟᱦᱚᱥ ᱥᱚᱱᱚᱛ ᱡᱤᱣᱤ ᱜᱮ ᱟᱵᱚᱨᱮᱱ ᱜᱚᱲᱚᱭᱤᱡ, ᱩᱱᱤ ᱜᱮ ᱟᱵᱚᱨᱮᱱ ᱟᱹᱭᱩᱨᱤᱡ᱾ ᱛᱚ ᱚᱱᱟᱛᱮ ᱟᱵᱚ ᱜᱚᱲᱚ ᱵᱚᱱᱟᱭ, ᱚᱱᱟᱛᱮ ᱟᱵᱚ ᱩᱱᱤ ᱴᱷᱮᱱ ᱡᱤᱢᱟᱹ ᱦᱩᱭᱩᱜ ᱛᱟᱵᱚᱱᱟ᱾ ᱡᱤᱢᱟᱹ ᱠᱟᱛᱮ ᱟᱨ ᱵᱚᱱ ᱵᱷᱚᱨᱥᱟ ᱫᱚᱦᱚᱭ ᱦᱩᱭᱩᱜᱼᱟ ᱡᱮ ᱤᱧ ᱨᱮ ᱤᱥᱥᱚᱨ ᱢᱮᱱᱟᱭᱟ᱾ ᱚᱱᱟᱛᱮ ᱟᱵᱚ ᱡᱟᱦᱟᱸᱭ ᱵᱮᱵᱚᱛᱚᱨᱚᱜ ᱠᱟᱱ ᱠᱷᱟᱡ, ᱵᱤᱥᱣᱟᱹᱥᱚᱜ ᱯᱮ ᱯᱨᱚᱵᱷᱩ ᱡᱤᱥᱩ ᱢᱟᱹᱥᱤ ᱨᱮ᱾ ᱟᱯᱮ ᱯᱟᱹᱛᱭᱟᱹᱣ ᱠᱮᱴᱮᱡ ᱛᱟᱯᱮ᱾ ᱡᱩᱫᱤ ᱟᱯᱮ ᱠᱟᱹᱴᱤᱡ ᱠᱚᱢᱡᱩᱨᱤ ᱠᱷᱟᱡ, ᱟᱯᱮ ᱯᱟᱹᱛᱭᱟᱹᱣ ᱜᱮ ᱡᱩᱫᱤ ᱠᱟᱹᱴᱤᱡ ᱜᱮᱭᱟ ᱠᱷᱟᱡ, ᱛᱚᱵᱮ ᱱᱤᱪᱷᱚᱭ ᱯᱮ ᱵᱚᱛᱚᱨᱚᱜ ᱜᱮᱭᱟ᱾ ᱚᱱᱟᱛᱮ ᱟᱯᱮᱭᱟᱜ ᱠᱟᱹᱴᱤᱡ ᱵᱤᱥᱣᱟᱹᱥ ᱟᱞᱚᱯᱮ ᱦᱩᱭᱩᱜ, ᱟᱯᱮ ᱯᱟᱹᱛᱭᱟᱹᱣ ᱢᱚᱡᱽ ᱯᱟᱹᱛᱭᱟᱹᱣ ᱦᱩᱭ ᱦᱚᱪᱚᱭ ᱯᱮ ᱢᱟᱹᱥᱤ ᱨᱮ, ᱟᱨ ᱢᱟᱹᱥᱤ ᱨᱮ ᱢᱚᱡᱽ ᱯᱟᱹᱛᱭᱟᱹᱣ ᱫᱚᱦᱚᱭ ᱯᱮ, ᱟᱨ ᱛᱚᱵᱮ ᱚᱱᱟ ᱵᱚᱛᱚᱨ ᱠᱷᱚᱡ ᱟᱵᱚ ᱵᱚᱱ ᱵᱟᱧᱪᱟᱣ ᱫᱟᱲᱮᱭᱟᱜ ᱠᱟᱱᱟ᱾ ᱠᱟᱨᱚᱱ ᱟᱵᱚᱨᱮᱱ ᱵᱟᱵᱟᱧᱪᱟᱣ ᱢᱮᱱᱟᱜᱼᱟ, ᱚᱠᱟᱨᱮ ᱟᱵᱚ ᱩᱫᱽᱫᱷᱟᱨ ᱢᱮᱱᱟᱜᱼᱟ, ᱚᱸᱰᱮ ᱜᱮ ᱟᱵᱚ ᱥᱩᱨᱩᱜ ᱦᱩᱭᱩᱜ ᱛᱟᱵᱚᱱᱟ ᱥᱟᱹᱨᱤᱜᱮ᱾ ᱟᱨ ᱡᱩᱫᱤ ᱚᱱᱟᱛᱮ ᱠᱚᱭ ᱦᱩᱭᱩᱜ ᱛᱟᱵᱚᱱᱟ ᱤᱥᱚᱨ ᱴᱷᱮᱡ, ᱠᱚᱭ ᱦᱩᱭᱩᱜᱼᱟ, ᱯᱨᱟᱨᱛᱷᱱᱟ ᱦᱩᱭᱩᱜᱼᱟ, "ᱤᱥᱚᱨ, ᱤᱧ ᱥᱟᱦᱚᱥ ᱤᱢᱟᱹᱧ ᱢᱮ, ᱯᱨᱚᱵᱷᱩ, ᱥᱟᱦᱚᱥ ᱤᱢᱟᱹᱧ ᱢᱮ᱾" ᱠᱟᱨᱚᱱ ᱫᱷᱟᱹᱨᱛᱤ ᱨᱮ ᱡᱤᱣᱮᱫ ᱛᱟᱦᱮᱸ ᱞᱟᱹᱜᱤᱫ ᱛᱮ ᱡᱩᱫᱤ ᱟᱵᱚ ᱥᱟᱦᱚᱥ ᱵᱟᱝ ᱛᱟᱦᱮᱱ ᱠᱷᱟᱡ, ᱟᱵᱚ ᱵᱟᱵᱚᱱ ᱞᱟᱦᱟ ᱫᱟᱲᱮᱭᱟᱜᱼᱟ᱾ ᱚᱱᱟ ᱠᱟᱨᱚᱱ ᱛᱮ ᱟᱵᱚ ᱥᱟᱦᱚᱥ ᱠᱷᱚᱡᱚᱜ ᱯᱮ ᱤᱥᱚᱨ ᱴᱷᱮᱡ, ᱠᱚᱭ ᱯᱮ ᱡᱮ, "ᱥᱟᱦᱚᱥ ᱤᱢᱟᱹᱧ ᱢᱮ ᱯᱨᱚᱵᱷᱩ᱾" ᱟᱫᱚ ᱠᱮᱴᱮᱡ ᱵᱤᱥᱣᱟᱹᱥ ᱟᱵᱚ ᱞᱟᱜᱟᱣ ᱵᱚᱱ ᱠᱟᱱᱟ᱾ ᱛᱚ ᱛᱮᱦᱮᱧ ᱱᱚᱣᱟ ᱵᱟᱭᱠᱚ ᱠᱟᱨᱚᱱ ᱛᱮ ᱟᱹᱰᱤ ᱥᱟᱨᱦᱟᱣ ᱯᱨᱚᱵᱷᱩᱭ ᱮᱢᱟᱭ ᱠᱟᱱᱟ, ᱟᱵᱚᱭ ᱮᱢ ᱠᱟᱜ ᱵᱚᱱᱟ ᱚᱱᱟ ᱠᱟᱛᱷᱟ, ᱡᱮᱢᱚᱱ ᱟᱵᱚ ᱚᱱᱟ ᱟᱸᱡᱚᱢ ᱵᱚᱱ ᱟᱨ ᱵᱚ ᱵᱩᱡᱷᱟᱹᱣ ᱟᱨ ᱟᱛᱢᱟ ᱵᱚᱱ ᱠᱮᱴᱮᱡᱚᱜ ᱟᱨ ᱢᱟᱹᱥᱤ ᱡᱟ ᱜᱮᱵᱚᱱ ᱥᱮᱵᱟ ᱫᱟᱲᱮᱭᱟᱜᱼᱟ᱾ ᱛᱚ ᱟᱯᱮ ᱠᱚ ᱛᱟᱞᱟᱨᱮ ᱟᱨᱦᱚᱸ ᱡᱩᱫᱤ ᱡᱟᱦᱟᱸᱭ ᱚᱱᱠᱟ ᱜᱮ ᱢᱮᱱᱟᱜ ᱯᱮ ᱠᱷᱟᱡ, ᱵᱚᱛᱚᱨᱚᱜ ᱠᱟᱱ ᱠᱷᱟᱡ ᱯᱮ ᱡᱟᱦᱟᱱᱟᱜ ᱨᱮ, ᱛᱚ ᱱᱤᱭᱟᱹ ᱥᱚᱢᱚᱭ ᱠᱟᱱᱟ ᱟᱯᱮ ᱡᱤᱥᱩ ᱥᱮᱫ ᱦᱤᱡᱩᱜ ᱞᱟᱹᱜᱤᱫ ᱛᱮ᱾ ᱱᱤᱭᱟᱹ ᱥᱚᱢᱚᱭ ᱠᱟᱱᱟ ᱡᱤᱥᱩ ᱴᱷᱮᱡ ᱦᱤᱡᱩᱜ ᱞᱟᱹᱜᱤᱫ᱾ ᱟᱨ ᱠᱚᱭ ᱡᱚᱝ ᱦᱩᱭᱩᱜᱼᱟ ᱡᱤᱥᱩ ᱢᱟᱹᱥᱤ ᱴᱷᱮᱱ, ᱠᱟᱨᱚᱱ ᱩᱱᱤ ᱦᱚᱦᱚᱭᱮᱫᱟ, ᱟᱯᱮ ᱦᱚᱦᱚ ᱯᱮ ᱠᱟᱱᱟᱭ, ᱟᱯᱮ ᱚᱱᱛᱚᱨ ᱡᱷᱤᱡ ᱯᱮ ᱟᱨ ᱡᱤᱥᱩ ᱢᱟᱹᱥᱤ ᱴᱷᱮᱡ ᱟᱯᱮ ᱡᱤᱢᱟᱹᱜ ᱯᱮ ᱟᱨ ᱡᱤᱥᱩ ᱢᱟᱹᱥᱤ ᱟᱯᱮ ᱜᱚᱲᱚ ᱟᱯᱮᱭᱟ᱾ ᱛᱚ ᱟᱹᱰᱤ ᱥᱟᱨᱦᱟᱣ ᱱᱚᱣᱟ ᱤᱥᱚᱨ ᱠᱟᱛᱷᱟ ᱟᱸᱡᱚᱢ ᱠᱟᱨᱚᱱ ᱛᱮ, ᱟᱹᱰᱤ ᱥᱟᱨᱦᱟᱣ᱾ ᱤᱥᱚᱨ ᱟᱯᱮ ᱵᱷᱚᱨ ᱟᱯᱮ ᱢᱟ᱾ ᱡᱟᱦᱟᱸᱭ ᱯᱮ ᱱᱟᱣᱟ ᱜᱮ ᱠᱷᱟᱡ ᱱᱚᱣᱟ ᱪᱮᱱᱮᱞ ᱨᱮ, ᱛᱚ ᱛᱮᱦᱮᱧ ᱜᱮ ᱡᱩᱫᱤ ᱯᱮ ᱧᱮᱞᱮᱫ ᱠᱟᱱ ᱠᱷᱟᱡ, ᱛᱚ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱱᱚᱣᱟ ᱜᱷᱟᱨᱚᱸᱡᱽ ᱢᱟᱨᱥᱟᱞ ᱪᱮᱱᱮᱞ, ᱟᱨ ᱱᱮᱠᱥᱴ ᱵᱷᱤᱰᱤᱭᱳ ᱛᱤᱱ ᱟᱯᱞᱳᱰᱟ ᱩᱱᱨᱮ ᱟᱯᱮᱭᱟᱜ ᱢᱳᱵᱟᱭᱤᱞ ᱨᱮ ᱱᱳᱴᱤᱯᱷᱤᱠᱮᱥᱚᱱ ᱦᱤᱡᱩᱜᱼᱟ ᱟᱨ ᱩᱱᱨᱮ ᱟᱯᱮ ᱯᱮ ᱧᱮᱞ ᱫᱟᱲᱮᱭᱟᱜᱼᱟ, ᱟᱸᱡᱚᱢ ᱫᱟᱲᱮᱭᱟᱜᱼᱟ ᱯᱮ᱾ ᱟᱨ ᱡᱩᱫᱤ ᱡᱟᱦᱟᱸᱭ ᱟᱯᱮ ᱠᱚ ᱛᱟᱞᱟᱨᱮ ᱠᱚᱭ ᱡᱚᱝ ᱨᱮᱭᱟᱜ ᱡᱟᱹᱨᱩᱲ ᱢᱮᱱᱟᱜ ᱠᱷᱟᱡ, ᱛᱚ ᱟᱯᱮ ᱱᱚᱣᱟ ᱠᱚᱢᱮᱱᱴ ᱵᱚᱠᱥ ᱨᱮᱯᱮ ᱚᱞ ᱫᱟᱲᱮᱭᱟᱜᱼᱟ᱾ ᱟᱨ ᱟᱯᱮᱭᱟᱜ ᱯᱨᱟᱨᱛᱷᱱᱟ ᱠᱚᱭ ᱡᱚᱝ ᱨᱤᱠᱩᱭᱮᱥᱴ ᱛᱟᱦᱮᱱ ᱠᱷᱟᱡ, ᱚᱸᱰᱮ ᱯᱮ ᱚᱞᱟ ᱟᱨ ᱟᱯᱮ ᱵᱟᱠᱷᱨᱟ ᱟᱞᱮ ᱞᱮ ᱯᱨᱟᱨᱛᱷᱱᱟᱭᱟ᱾ ᱟᱨ ᱡᱩᱫᱤ ᱡᱟᱦᱟᱸᱭ ᱠᱩᱠᱞᱤ ᱢᱮᱱᱟᱜ ᱠᱷᱟᱡ, ᱵᱟᱲᱟᱭ ᱞᱟᱹᱜᱤᱫ ᱥᱟᱱᱟ ᱢᱮᱱᱟᱜ ᱠᱷᱟᱡ, ᱵᱟᱯᱮ ᱵᱩᱡᱷᱟᱹᱣᱮᱫ ᱠᱟᱱ ᱠᱷᱟᱡ, ᱚᱱᱟ ᱦᱚᱸᱯᱮ ᱚᱞ ᱫᱟᱲᱮᱭᱟᱜᱼᱟ᱾ ᱟᱨ ᱤᱧ ᱦᱚᱸ ᱟᱯᱮ ᱴᱷᱮᱱ ᱱᱚᱣᱟ ᱮᱱᱥᱟᱨ ᱟᱹᱜᱩᱭ ᱞᱟᱹᱜᱤᱫ ᱤᱧ ᱠᱩᱨᱩᱢᱩᱴᱩᱭᱟ᱾ ᱛᱚ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱠᱟᱨᱚᱱ ᱛᱮ᱾ ᱯᱨᱚᱵᱷᱩ ᱡᱤᱥᱩ ᱢᱟᱹᱥᱤ ᱟᱯᱮ ᱡᱚᱛᱚ ᱦᱚᱲ ᱵᱷᱚᱨ ᱟᱯᱮ ᱢᱟ᱾ ᱛᱚ ᱫᱮᱞᱟ ᱛᱷᱚᱲᱟ ᱠᱷᱟᱴᱚ ᱜᱮᱵᱚᱱ ᱠᱚᱭᱟ ᱟᱵᱚ ᱯᱨᱚᱵᱷᱩ ᱡᱤᱥᱩ ᱴᱷᱮᱡ᱾ ᱦᱮ ᱥᱮᱨᱢᱟ ᱥᱤᱝᱦᱟᱥᱚᱱ ᱫᱩᱲᱩᱵ ᱠᱟᱱ ᱤᱥᱥᱚᱨ ᱵᱟᱵᱟ, ᱤᱧ ᱥᱩᱨᱩᱜ ᱠᱟᱱᱟ ᱟᱢ ᱴᱷᱮᱡ ᱯᱨᱚᱵᱷᱩ᱾ ᱥᱟᱹᱨᱤᱜᱮ ᱟᱢ ᱫᱚ ᱢᱟᱭᱟ ᱫᱟᱭᱟ ᱢᱟᱭᱟ ᱛᱮᱢ ᱯᱮᱨᱮᱡ ᱜᱮᱭᱟ ᱯᱨᱚᱵᱷᱩ᱾ ᱟᱨ ᱛᱤᱦᱤᱧ ᱱᱚᱜᱼᱚᱭ ᱛᱤᱱᱟᱹᱜ ᱵᱷᱤᱰᱤᱭᱳ ᱠᱚ ᱧᱮᱧᱮᱞ ᱠᱟᱱ, ᱱᱚᱣᱟ ᱪᱮᱱᱮᱞ ᱠᱚ ᱧᱮᱞᱮᱫ ᱠᱟᱱ ᱯᱨᱚᱵᱷᱩ, ᱠᱟᱛᱷᱟ ᱠᱚ ᱟᱸᱡᱚᱢᱚᱜ ᱠᱟᱱ, ᱟᱢᱟᱜ ᱠᱟᱛᱷᱟ ᱠᱚ ᱯᱨᱚᱵᱷᱩ, ᱟᱨ ᱵᱩᱡᱷᱟᱹᱣ ᱞᱟᱹᱜᱤᱫ ᱫᱟᱲᱮ ᱮᱢᱟ ᱠᱚᱢ ᱯᱚᱨᱢᱮᱥᱣᱚᱨ ᱯᱤᱛᱟ᱾ ᱟᱨ ᱱᱚᱣᱟ ᱥᱟᱹᱨᱤᱜᱮ ᱱᱚᱣᱟ ᱡᱤᱣᱮᱫ ᱠᱟᱛᱷᱟ ᱠᱟᱱᱟ ᱯᱨᱚᱵᱷᱩ᱾ ᱳ ᱞᱚᱨᱰ ᱯᱨᱚᱵᱷᱩ, ᱟᱢᱟᱜ ᱥᱟᱨᱦᱟᱣ ᱦᱩᱭᱩᱜ ᱛᱟᱢ ᱵᱟᱲᱮ᱾ ᱚᱠᱚᱭ ᱵᱚᱛᱚᱨ ᱨᱮ ᱢᱮᱱᱟᱜ ᱠᱷᱟᱡ, ᱵᱚᱛᱚᱨᱚᱜ ᱠᱟᱱ ᱠᱷᱟᱡ, ᱦᱚᱭᱛᱮ ᱯᱨᱚᱵᱷᱩ ᱯᱚᱨᱢᱮᱥᱣᱚᱨ, ᱞᱚᱨᱰ, ᱚᱱᱟ ᱚᱱᱛᱚᱨ ᱵᱟᱹᱲᱤᱡ, ᱩᱱᱠᱩᱣᱟᱜ ᱚᱱᱛᱚᱨ ᱠᱷᱚᱱ ᱚᱪᱚᱜ ᱜᱤᱰᱤ ᱢᱮ ᱯᱨᱚᱵᱷᱩ, ᱟᱨ ᱥᱟᱦᱚᱥ ᱮᱢᱟ ᱠᱚᱢ ᱯᱨᱚᱵᱷᱩ, ᱥᱟᱦᱚᱥ ᱠᱚ ᱛᱟᱦᱮᱱ, ᱚᱱᱠᱟ ᱵᱷᱚᱨ ᱠᱚᱢ᱾ ᱟᱨ ᱡᱮᱢᱚᱱ ᱯᱨᱚᱵᱷᱩ ᱯᱚᱨᱢᱮᱥᱣᱚᱨ, ᱴᱟᱠᱟ ᱯᱚᱭᱥᱟ ᱵᱤᱱ ᱫᱩᱞᱟᱹᱲ ᱠᱚ ᱦᱩᱭᱩᱜ, ᱢᱮᱱᱠᱷᱟᱱ ᱟᱢ ᱠᱚ ᱫᱩᱞᱟᱹᱲ ᱢᱮ, ᱡᱚᱛᱚ ᱦᱚᱲ ᱟᱢᱟᱜ ᱥᱟᱱᱟ ᱞᱮᱠᱟ ᱛᱮᱠᱚ ᱪᱟᱞᱟᱜ ᱞᱟᱹᱜᱤᱫ ᱟᱢ ᱜᱚᱲᱚ ᱠᱚᱣᱟᱢ ᱯᱨᱚᱵᱷᱩ ᱤᱥᱥᱚᱨ᱾ ᱤᱧ ᱡᱚᱛᱚ ᱠᱚ ᱟᱢᱟᱜ ᱛᱤᱧ ᱡᱤᱢᱟᱹᱭᱮᱫ ᱠᱚ ᱠᱟᱱᱟ᱾ ᱛᱮᱦᱮᱧ ᱚᱠᱚᱭ ᱱᱚᱣᱟ ᱪᱮᱱᱮᱞ ᱠᱚ ᱧᱮᱞ ᱠᱟᱱ, ᱩᱱᱠᱩ ᱥᱟᱱᱟᱢ ᱠᱚ ᱯᱨᱚᱵᱷᱩ ᱟᱢᱟᱜ ᱛᱤᱧ ᱡᱤᱢᱟᱹᱭᱮᱫ ᱠᱚ ᱠᱟᱱᱟ᱾ ᱟᱢ ᱵᱷᱚᱨ ᱠᱚᱢ ᱟᱨ ᱯᱨᱚᱛᱮᱠ ᱥᱟᱱᱟᱢ ᱜᱷᱟᱨᱚᱸᱡᱽ ᱨᱮ ᱥᱟᱱᱛᱤ ᱦᱤᱡᱩᱜ ᱟᱨ ᱥᱟᱱᱟᱢ ᱜᱷᱟᱨᱚᱸᱡᱽ ᱨᱮ ᱢᱟᱨᱥᱟᱞ ᱦᱤᱡᱩᱜ ᱯᱨᱚᱵᱷᱩ, ᱚᱱᱠᱟ ᱵᱷᱚᱨ ᱠᱚᱢᱮ᱾ ᱟᱹᱰᱤ ᱥᱟᱨᱦᱟᱣ ᱯᱨᱚᱵᱷᱩ, ᱠᱚᱭ ᱡᱚᱝ ᱟᱸᱡᱚᱢ ᱠᱟᱨᱚᱱ ᱛᱮ᱾ ᱟᱹᱰᱤ ᱥᱟᱨᱦᱟᱣ ᱯᱨᱚᱵᱷᱩ, ᱱᱚᱣᱟ ᱱᱤᱭᱟᱹ ᱥᱚᱢᱚᱭ ᱡᱮ ᱚᱠᱟᱴᱟᱜ ᱯᱚᱨᱢᱮᱥᱣᱚᱨ ᱯᱤᱛᱟ ᱠᱟᱛᱷᱟ ᱞᱟᱹᱭ ᱞᱟᱹᱜᱤᱫ ᱮᱢ ᱜᱚᱲᱚ ᱟᱹᱫᱤᱧᱟ, ᱚᱱᱟᱛᱮ ᱟᱹᱰᱤ ᱥᱟᱨᱦᱟᱣ ᱯᱨᱚᱵᱷᱩ, ᱟᱢᱟᱜ ᱢᱚᱦᱤᱢᱟ ᱦᱩᱭᱩᱜ ᱛᱟᱢ ᱵᱟᱲᱮ᱾ ᱱᱤᱭᱟᱹ ᱠᱷᱟᱴᱚ ᱠᱚᱭ ᱱᱮᱦᱚᱨ ᱡᱤᱥᱩ ᱢᱟᱹᱥᱤ ᱧᱩᱛᱩᱢ ᱛᱤᱧ ᱠᱚᱭ ᱠᱮᱫᱟ, ᱟᱢᱮᱱ᱾ ᱛᱚ ᱟᱹᱰᱤ ᱥᱟᱨᱦᱟᱣ, ᱛᱚ ᱤᱥᱚᱨ ᱵᱷᱚᱨ ᱟᱯᱮ ᱢᱟ᱾ ᱢᱟ ᱛᱚᱵᱮ, ᱯᱨᱮᱡᱽ ᱫᱟ ᱞᱚᱨᱰ, ᱟᱢᱮᱱ᱾